ᱡᱚᱦᱟᱨ ᱜᱮ ᱜᱟᱛᱮ ᱠᱚ, LST ᱯᱟᱜᱟᱱ ᱢᱟᱱᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱤᱧᱟᱹᱜ ᱧᱩᱛᱩᱢ ᱜᱮ ᱯᱟᱜᱟᱱ ᱢᱟᱱᱰᱤ᱾ ᱟᱨ ᱛᱚᱵᱮ ᱛᱮᱦᱮᱧᱟᱜ ᱵᱞᱚᱜ ᱢᱟ ᱛᱚᱵᱮ ᱥᱟᱱᱟᱢ ᱠᱚᱜᱮ ᱛᱚᱵᱮ ᱧᱮᱞ ᱥᱟᱸᱜᱮᱭᱟ᱾ ᱟᱨ ᱧᱮᱞ ᱛᱟᱵᱚᱱ ᱯᱮ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱛᱮᱦᱮᱧᱟᱜ ᱟᱨᱠᱤ, ᱟᱨ ᱥᱟᱭᱠᱮᱞ ᱠᱤᱨᱤᱧ ᱦᱩᱭ ᱠᱟᱱᱟ ᱛᱚ, ᱦᱩᱰᱤᱧ ᱦᱩᱰᱤᱧ ᱥᱟᱭᱠᱮᱞ ᱢᱮᱱᱟᱜ ᱛᱟᱭᱟ᱾ ᱢᱟᱱᱮ ᱮᱛᱚ ᱪᱟᱹᱞᱩ ᱨᱮᱭᱟᱜ ᱱᱮᱥᱟ ᱛᱟᱭ, ᱢᱟᱱᱮ ᱮᱛᱚ ᱯᱩᱴᱩᱨ ᱠᱟᱱ ᱛᱟᱭ ᱨᱮᱦᱚᱸ ᱜᱚᱱᱴᱷᱮ ᱠᱚ, ᱢᱟᱱᱮ ᱪᱮᱫ ᱤᱧ ᱢᱮᱛᱟᱢᱟ, ᱵᱚᱛᱚᱨ ᱢᱟ ᱵᱟᱹᱪᱩᱜ ᱟᱱ ᱛᱟᱭᱟ, ᱢᱟᱱᱮ ᱯᱩᱴᱩᱨ ᱠᱟᱱ ᱛᱟᱭ ᱨᱮᱦᱚᱸ ᱢᱚᱴᱟᱢᱩᱴᱤ ᱥᱟᱭᱠᱮᱞ ᱪᱟᱹᱞᱩ ᱫᱚ ᱵᱟᱭ ᱵᱟᱹᱜᱤ ᱛᱟᱭᱟ᱾ ᱢᱟᱱᱮ ᱥᱮᱬᱟᱭ ᱜᱮᱭᱟ, ᱵᱤᱨᱟᱴ ᱡᱮᱫ ᱛᱟᱭ ᱟᱨᱠᱤ᱾ ᱱᱤᱛᱚᱜ ᱥᱟᱭᱠᱮᱞᱤᱧ ᱪᱟᱹᱞᱩᱭᱟ, ᱞᱟᱹᱭ ᱢᱮ, ᱧᱮᱞ ᱛᱟᱵᱚᱱ ᱯᱮ᱾ ᱧᱮᱞ ᱛᱟᱵᱚᱱ ᱯᱮ, ᱥᱟᱭᱠᱮᱞ ᱪᱟᱹᱞᱩ᱾ ᱦᱮᱸ, ᱪᱚᱞᱚ, ᱛᱟᱦᱞᱮ ᱥᱟᱭᱠᱮᱞ ᱪᱟᱹᱞᱩ, ᱪᱚᱞᱚ, ᱥᱟᱭᱠᱮᱞ ᱴᱷᱮᱱ ᱪᱚᱞᱚ, ᱪᱚᱞᱚ᱾ ᱢᱟ ᱛᱚᱵᱮ ᱧᱮᱞ ᱛᱟᱵᱚᱱ ᱯᱮ ᱵᱟᱹᱵᱩ ᱚᱠᱟ ᱞᱮᱠᱟ ᱥᱟᱭᱠᱮᱞ ᱪᱟᱹᱞᱩᱭᱟ᱾ ᱛᱮᱦᱮᱧ ᱫᱚ ᱥᱟᱭᱠᱮᱞ ᱪᱟᱹᱞᱩ ᱥᱮᱬᱟᱭᱟ ᱟᱨᱠᱤ᱾ ᱦᱮᱸ, ᱥᱟᱭᱠᱮᱞ ᱪᱟᱹᱞᱩ ᱨᱮᱱᱟᱜ ᱱᱮᱥᱟ ᱛᱟᱦᱞᱮ ᱛᱤᱱᱟᱹᱜ, ᱜᱚᱱᱴᱷᱮ ᱯᱚᱴᱚᱨ ᱠᱟᱱᱟ, ᱢᱚᱞᱚᱝ ᱠᱚ ᱯᱚᱴᱚᱨ ᱠᱟᱱᱟ, ᱵᱟᱭ ᱵᱟᱹᱜᱤ ᱥᱟᱭᱠᱮᱞ ᱪᱟᱹᱞᱩ ᱫᱚ᱾ ᱪᱟᱹᱞᱩᱭ ᱜᱮᱭᱟᱭ ᱟᱨᱠᱤ᱾ ᱩᱠᱩᱨ ᱛᱟᱢ ᱥᱟᱭᱠᱮᱞ? ᱚᱲᱟᱜ ᱨᱮ ᱥᱟᱭᱠᱮᱞ ᱛᱟᱢ, ᱚᱲᱟᱜ ᱨᱮ ᱥᱟᱭᱠᱮᱞ ᱛᱟᱭ, ᱥᱟᱭᱠᱮᱞ ᱩᱰᱩᱝ ᱮ ᱪᱟᱞᱟᱜ ᱠᱟᱱᱟ᱾ ᱩᱰᱩᱝ ᱟᱹᱜᱩᱭ ᱛᱟᱢ ᱫᱩ, ᱟᱞᱮ ᱞᱮ ᱠᱚᱭᱚᱜ ᱠᱟᱫᱟ᱾ ᱚᱲᱟᱜ ᱵᱚᱞᱚᱭᱮᱱᱟ ᱥᱟᱭᱠᱮᱞ ᱟᱹᱜᱩᱭ ᱛᱮ᱾ ᱥᱟᱭᱠᱮᱞ ᱩᱰᱩᱝ ᱠᱮᱫ ᱛᱮ ᱪᱟᱹᱞᱩᱭᱟᱭ ᱥᱟᱭᱠᱮᱞ᱾ ᱪᱚᱞᱚ᱾ ᱜᱚᱴᱟ ᱥᱮᱫ ᱛᱮ ᱪᱟᱹᱞᱩᱭᱟ, ᱨᱟᱛ ᱵᱟᱫᱟ ᱪᱟᱹᱞᱩᱭᱟ, ᱧᱮᱞ ᱯᱮ ᱪᱮᱫᱠᱟ ᱪᱟᱹᱞᱩᱭᱟ ᱥᱟᱭᱠᱮᱞ᱾ ᱪᱟᱹᱞᱩ ᱠᱮᱫᱟᱭ᱾ ᱦᱮᱸ᱾ ᱱᱚᱛᱮ, ᱱᱚᱛᱮ, ᱱᱚᱛᱮ ᱟᱹᱜᱩᱭ ᱛᱟᱢ, ᱱᱚᱛᱮ, ᱚᱱᱛᱮ ᱫᱚ ᱤᱱᱟᱹ ᱜᱮ, ᱱᱚᱛᱮ ᱟᱹᱜᱩᱭ ᱢᱮ᱾ ᱡᱟᱦᱟᱸᱭ ᱠᱚ ᱥᱟᱭᱠᱮᱞ ᱪᱟᱹᱞᱩ ᱯᱮ ᱥᱮᱬᱟᱭᱟ, ᱞᱟᱹᱭ ᱢᱮ, ᱥᱮᱬᱟ ᱟᱯᱮᱭᱟᱹᱧ, ᱢᱮᱛᱟ ᱠᱚ ᱢᱮ᱾ ᱦᱳᱭ᱾ ᱦᱳᱭ, ᱪᱮᱫᱠᱟᱧ ᱪᱟᱹᱞᱩᱭᱟ ᱛᱚ, ᱞᱟᱹᱭ ᱢᱮ, ᱧᱮᱞ ᱯᱮ᱾ ᱡᱟᱦᱟᱸ ᱠᱚ ᱵᱟᱯᱮ ᱵᱟᱲᱟᱭᱟ, ᱠᱚᱢᱮᱱᱴ ᱠᱟᱛᱮ ᱞᱟᱹᱭ ᱯᱮ, ᱞᱟᱹᱭ ᱢᱮ, ᱤᱧ ᱪᱟᱹᱞᱩᱧ ᱥᱮᱬᱟ ᱟᱯᱮᱭᱟ᱾ ᱦᱮᱸ? ᱟᱪᱪᱷᱟ᱾ ᱛᱮᱱᱮᱧᱟᱢ ᱥᱮ ᱪᱮᱫ? ᱦᱮᱸ? ᱟᱢ ᱫᱚ ᱦᱚᱲ ᱠᱚᱢ ᱛᱮᱱ ᱠᱚᱜᱮᱭᱟ? ᱦᱮᱸ? ᱚ᱾ ᱟᱪᱪᱷᱟ᱾ ᱪᱟ᱾ ᱯᱩᱨᱤ᱾ ᱛᱟᱦᱞᱮ ᱥᱟᱭᱠᱮᱞ ᱟᱫᱚ ᱟᱞᱚᱢ ᱪᱟᱹᱞᱩᱭᱟ, ᱦᱮᱸ? ᱫᱚᱦᱚ ᱠᱟᱜ ᱛᱟᱢ, ᱦᱮᱸ? ᱤᱫᱤ ᱦᱚᱴᱚ ᱠᱟᱜ ᱫᱚᱠᱟᱱ, ᱦᱮᱸ? ᱚᱱᱟ ᱜᱚᱱᱴᱷᱮ ᱠᱚ ᱯᱩᱴᱩᱨ ᱪᱟᱵᱟᱜ ᱠᱟᱱ ᱛᱟᱢᱟ᱾ ᱯᱩᱴᱩᱨᱚᱜ ᱠᱟᱱ ᱫᱚ, ᱛᱟᱦᱞᱮ ᱟᱫᱚ ᱟᱞᱚᱢ ᱪᱟᱹᱞᱩᱭᱟ, ᱦᱮᱸ? ᱪᱟᱹᱞᱩᱭ ᱜᱮᱭᱟᱢ? ᱟᱨ ᱫᱚᱠᱟᱱᱤᱧ ᱤᱫᱤ ᱦᱚᱴᱚ ᱠᱟᱜ ᱠᱷᱟᱱ ᱪᱤᱠᱟᱹᱜᱼᱟ? ᱤᱧ ᱪᱟᱹᱞᱩᱭᱟᱹᱧ ᱡᱩᱫᱤ᱾ ᱟᱨ ᱜᱚᱱᱴᱷᱮ ᱯᱩᱴᱩᱨᱚᱜ ᱠᱟᱱ ᱫᱚᱭᱟ ᱚᱱᱮ᱾ ᱯᱩᱴᱩᱨ ᱦᱚᱪᱚᱱᱤᱡ ᱨᱮᱦᱚᱸᱢ ᱪᱟᱹᱞᱩᱭᱟ? ᱦᱮᱸ, ᱵᱟᱢ ᱵᱟᱛᱟᱣᱟ? ᱪᱮᱠᱟᱢ ᱪᱟᱹᱞᱩᱭᱟ? ᱟᱹᱰᱤ ᱨᱮᱥᱮᱢ ᱪᱟᱹᱞᱩᱭᱟ? ᱚ, ᱤᱧ ᱞᱟᱹᱭᱫᱟ ᱟᱫᱚ ᱵᱟᱢ ᱪᱟᱹᱞᱩᱭᱟ ᱯᱟᱞᱮ᱾ ᱜᱚᱱᱴᱷᱮ ᱯᱩᱴᱩᱨᱚᱜ ᱨᱮᱦᱚᱸ ᱵᱟᱢ ᱵᱟᱛᱟᱣ ᱜᱮᱭᱟ? ᱚ᱾ ᱦᱟᱴᱮᱢ ᱤᱫᱤᱧᱟ, ᱰᱚᱵᱚᱞ ᱠᱟᱛᱮ ᱟᱢᱟᱜ ᱥᱟᱭᱠᱮᱞ? ᱟᱨ ᱡᱟᱦᱟᱸᱭ ᱠᱚᱢ ᱰᱚᱵᱚᱞ ᱠᱚᱣᱟ, ᱞᱟᱹᱭ ᱢᱮ, ᱰᱚᱵᱚᱞᱚᱜ ᱠᱷᱟᱱ ᱯᱮ, ᱞᱟᱹᱭ ᱢᱮ, ᱠᱚᱢᱮᱱᱴ ᱠᱟᱛᱮ ᱞᱟᱹᱭ ᱯᱮ, ᱤᱧ ᱦᱟᱴᱤᱧ ᱤᱫᱤ ᱯᱮ ᱰᱚᱵᱚᱞ ᱠᱟᱛᱮ᱾ ᱦᱮᱸ, ᱞᱟᱹᱭ ᱟᱠᱚ ᱢᱮ᱾ ᱦᱮᱸ, ᱢᱮᱛᱟ ᱠᱚ ᱢᱮ, ᱜᱟᱛᱮ ᱢᱮᱱᱟᱜ ᱠᱚᱣᱟ ᱱᱚᱰᱮ, ᱩᱱᱠᱩ ᱧᱮᱞᱮᱫ ᱢᱮᱭᱟ ᱠᱚ᱾ ᱜᱟᱛᱮ ᱢᱮᱱᱟᱜ ᱠᱚᱣᱟ, ᱜᱟᱛᱮ᱾ ᱦᱳᱭ, ᱱᱚᱰᱮ ᱠᱚ ᱧᱮᱞᱮᱫ ᱢᱮᱭᱟ ᱠᱚ᱾ ᱦᱮᱸ, ᱦᱮᱸ, ᱟᱢᱨᱮᱱ ᱜᱟᱛᱮ ᱠᱚ ᱧᱮᱞᱮᱫ ᱢᱮᱭᱟ, ᱢᱮᱱᱟᱜ ᱠᱚᱣᱟ᱾ ᱢᱟ, ᱢᱮᱛᱟ ᱠᱚ ᱢᱮ, ᱞᱟᱹᱭ ᱢᱮ, ᱚᱠᱚᱭ ᱯᱮ ᱪᱟᱞᱟᱜᱼᱟ ᱦᱟᱴ ᱤᱧ ᱥᱟᱞᱟᱜ, ᱞᱟᱹᱭ ᱢᱮ, ᱦᱤᱡᱩᱜ ᱯᱮ, ᱰᱚᱵᱚᱞ ᱠᱟᱛᱮ ᱤᱫᱤ ᱯᱮ᱾ ᱢᱟ, ᱢᱮᱛᱟ ᱠᱚ ᱢᱮ᱾ ᱱᱚᱰᱮ ᱞᱟᱹᱭ ᱢᱮ, ᱢᱟ᱾ ᱚᱠᱚᱭ ᱦᱟᱴ ᱯᱮ ᱪᱟᱞᱟᱜᱼᱟ, ᱞᱟᱹᱭ ᱢᱮ, ᱤᱧ ᱤᱫᱤ ᱯᱮ ᱰᱚᱵᱚᱞ ᱠᱟᱛᱮ, ᱢᱟ, ᱞᱟᱹᱭ ᱢᱮ᱾ ᱚᱠᱚᱭ ᱦᱟᱴ ᱪᱟᱞᱟᱜ ᱯᱮ, ᱩᱱᱠᱩ ᱜᱮ ᱰᱚᱵᱚᱞ᱾ ᱪᱮᱫ ᱦᱟᱴᱮᱢ ᱤᱫᱤ ᱠᱚᱣᱟ, ᱞᱟᱹᱭ ᱢᱮ? ᱟᱵᱚ ᱥᱮᱫᱟᱜ ᱦᱟᱴ? ᱦᱮᱸ? ᱦᱟᱴ ᱟᱨ ᱠᱤᱨᱤᱧ, ᱠᱤᱨᱤᱧ᱾ ᱟᱨ ᱟᱵᱚ ᱥᱮᱫᱟᱜ ᱦᱟᱴ ᱪᱮᱫ ᱦᱟᱴ ᱢᱮᱱᱟᱜᱼᱟ, ᱞᱟᱹᱭ ᱢᱮᱥᱮ? ᱥᱟᱭᱠᱮᱞ ᱪᱟᱹᱞᱩ ᱠᱟᱛᱮ ᱠᱟᱹᱢᱤ ᱦᱚᱸᱭ ᱠᱟᱹᱢᱤ ᱜᱮ ᱛᱟᱞᱮᱭᱟ᱾ ᱞᱟᱹᱭ ᱢᱮ, ᱤᱧ ᱫᱚ ᱠᱟᱹᱢᱤ ᱦᱚᱸᱧ ᱠᱟᱹᱢᱤ ᱜᱮᱭᱟ᱾ ᱞᱟᱹᱭ ᱢᱮ, ᱠᱟᱹᱢᱤ ᱦᱚᱸᱧ ᱠᱟᱹᱢᱤ ᱜᱮᱭᱟ, ᱞᱟᱹᱭ ᱢᱮ᱾ ᱥᱮ ᱵᱟᱢ ᱠᱟᱹᱢᱤ ᱜᱮᱭᱟ? ᱠᱟᱹᱢᱤ ᱜᱮ᱾ ᱚ, ᱠᱷᱟᱪ ᱠᱷᱟᱪ ᱠᱟᱹᱢᱤ, ᱢᱟᱱᱮ ᱟᱡ ᱜᱮ ᱨᱟᱹᱯᱩᱫ ᱠᱟᱫᱟ ᱥᱟᱭᱠᱮᱞ ᱛᱮ ᱟᱨᱠᱤ, ᱠᱚᱴᱮᱡ ᱠᱚᱴᱮᱡ ᱛᱮ ᱫᱤᱞᱤ ᱱᱚᱰᱮ ᱥᱟᱭᱠᱮᱞ ᱟᱹᱜᱩᱭᱟ ᱟᱨ ᱪᱩᱞᱦᱟᱹ ᱛᱟᱦᱮᱸ ᱠᱟᱱᱟ ᱟᱨᱠᱤ, ᱟᱨ ᱟᱡ ᱜᱮ ᱨᱟᱹᱯᱩᱫ ᱠᱟᱫᱟᱭ᱾ ᱟᱫᱚ ᱢᱟ, ᱨᱟᱹᱯᱩᱫ ᱠᱟᱜ ᱠᱷᱟᱱᱮᱢ ᱟᱫᱚ ᱥᱟᱹᱨᱟᱹᱭ ᱢᱮ ᱢᱟ᱾ ᱥᱮᱫ ᱠᱷᱚᱡᱟᱜ ᱰᱟᱹᱦᱤ ᱥᱮᱫ ᱞᱤᱧ ᱦᱮᱡ ᱮᱱᱟ ᱟᱨᱠᱤ, ᱥᱟᱭᱠᱮᱞ ᱪᱟᱹᱞᱩ ᱪᱟᱹᱞᱩ ᱛᱮ᱾ ᱰᱟᱹᱦᱤ ᱨᱮ ᱠᱷᱟᱱ ᱫᱚ ᱵᱷᱟᱜᱮ ᱧᱚᱜ ᱪᱟᱹᱞᱩᱭᱟ ᱟᱨᱠᱤ, ᱚᱱᱮ ᱧᱮᱞ ᱫᱟᱲᱮᱭᱟᱜ ᱠᱟᱱᱟ ᱯᱮ᱾ ᱟᱨ ᱰᱟᱹᱦᱤ ᱨᱮ ᱪᱟᱹᱞᱩᱭᱮᱫᱟᱭ, ᱪᱟᱹᱞᱩ ᱥᱮᱬᱟᱭᱮᱫ ᱜᱮᱭᱟ, ᱯᱩᱴᱩᱨ ᱪᱟᱵᱟ ᱟᱠᱟᱱ ᱨᱮᱦᱚᱸ ᱵᱟᱭ ᱵᱟᱛᱟᱣᱮᱫᱼᱟ ᱟᱨᱠᱤ᱾ ᱚᱠᱟ ᱠᱚᱨᱮ ᱯᱩᱴᱩᱨ ᱠᱟᱱᱟ ᱢᱟᱥᱮ, ᱩᱫᱩᱜ ᱟᱠᱚ ᱢᱮᱥᱮ᱾ ᱚ, ᱚᱱᱟ ᱚᱸᱰᱮ ᱯᱩᱴᱩᱨ ᱠᱟᱱᱟ, ᱚᱸᱰᱮ ᱜᱚᱴ ᱨᱮ᱾ ᱯᱩᱴᱩᱨ ᱠᱟᱛᱮ ᱦᱚᱸ ᱵᱟᱭ ᱵᱟᱛᱟᱣ ᱜᱮᱭᱟ, ᱪᱟᱹᱞᱩᱭ ᱜᱮᱭᱟ, ᱪᱟᱹᱞᱩᱭ ᱜᱮᱭᱟᱢ ᱥᱮ ᱟᱢ ᱥᱟᱭᱠᱮᱞ? ᱥᱮ ᱤᱫᱤ ᱦᱚᱴᱚ ᱠᱟᱜ ᱫᱚᱠᱟᱱ? ᱪᱟᱹᱞᱩᱭᱟᱢ? ᱫᱚᱠᱟᱱ ᱤᱫᱤ ᱦᱚᱴᱚ ᱠᱟᱜ, ᱦᱮᱸ? ᱪᱟᱹᱞᱩᱭ ᱜᱮᱭᱟᱢ? ᱞᱟᱹᱭ ᱢᱮ, ᱰᱟᱹᱦᱤ ᱨᱤᱧ ᱪᱟᱹᱞᱩᱭᱮᱫᱟ ᱱᱤᱛᱚᱜ ᱫᱚ, ᱞᱟᱹᱭ ᱢᱮ, ᱨᱟᱪᱟ ᱠᱷᱚᱱ ᱫᱚ ᱰᱟᱹᱦᱤ ᱥᱮᱫ ᱞᱤᱧ ᱦᱮᱡ ᱮᱱᱟ᱾ ᱦᱮᱸ, ᱦᱮᱸ᱾ ᱴᱷᱤᱠ ᱜᱮᱭᱟ, ᱥᱟᱭᱠᱮᱞ ᱪᱟᱹᱞᱩ ᱯᱮ ᱧᱮᱞ ᱠᱮᱜᱼᱟ᱾ ᱢᱟ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ᱾ ᱟᱨ ᱡᱟᱦᱟᱸᱭ ᱠᱚ ᱱᱚᱣᱟ LSP ᱯᱟᱜᱟᱱᱢᱩᱸᱰᱤ ᱤᱭᱩᱴᱩᱵᱽ ᱪᱮᱱᱮᱞ ᱨᱮᱯᱮ ᱱᱟᱣᱟ ᱜᱮ ᱛᱟᱵᱚᱱᱟ, ᱩᱱᱠᱩ ᱠᱚᱫᱚ ᱢᱚᱴᱟᱢᱩᱴᱤ ᱥᱟᱵᱥᱠᱨᱟᱭᱤᱵ ᱛᱟᱵᱚᱱ ᱯᱮ᱾ ᱟᱨ ᱵᱟᱯᱮ ᱥᱟᱵᱥᱠᱨᱟᱭᱤᱵ ᱞᱮᱠᱷᱟᱱ ᱫᱚ ᱢᱟᱲᱟᱝ ᱥᱮᱫ ᱢᱟᱱᱮ ᱥᱟᱵᱥᱠᱨᱟᱭᱤᱵ ᱞᱮᱠᱷᱟᱱ ᱯᱮ ᱢᱟᱲᱟᱝ ᱥᱮᱫ ᱞᱟᱦᱟ ᱜᱟᱱᱚᱜᱼᱟ ᱟᱨᱠᱤ, ᱟᱯᱮ ᱠᱚᱣᱟᱜ ᱢᱟᱱᱮ ᱫᱟᱲᱮ ᱛᱮᱜᱮ᱾ ᱢᱟᱱᱮ ᱟᱹᱰᱤ ᱠᱤᱪᱷᱩ ᱵᱞᱚᱜ ᱵᱷᱤᱰᱤᱭᱳ ᱠᱚ ᱟᱹᱜᱩ ᱦᱩᱭᱩᱜᱼᱟ, ᱟᱯᱮ ᱠᱚ ᱛᱟᱞᱟᱨᱮ ᱨᱟᱹᱥᱠᱟᱹ ᱦᱚᱪᱚ ᱨᱮᱭᱟᱜ ᱪᱮᱥᱴᱟ ᱦᱩᱭᱩᱜᱼᱟ ᱟᱨᱠᱤ, ᱱᱟᱣᱟ ᱱᱟᱣᱟ ᱵᱷᱤᱰᱤᱭᱳ ᱠᱚ ᱟᱹᱜᱩ ᱨᱮᱭᱟᱜ ᱪᱮᱥᱴᱟ ᱦᱩᱭᱩᱜᱼᱟ᱾ ᱟᱨ ᱱᱟᱣᱟ ᱜᱮ ᱛᱚ ᱢᱟ, ᱡᱟᱦᱟᱸ ᱞᱮᱠᱟ ᱨᱚᱲ ᱠᱚ ᱜᱟᱱᱚᱜ ᱠᱟᱱᱟ ᱵᱟᱝ ᱜᱟᱱᱚᱜ ᱠᱟᱱᱟ, ᱤᱭᱟᱨ ᱤᱭᱩᱴᱩᱵᱽ ᱵᱷᱤᱰᱤᱭᱳ ᱵᱮᱱᱟᱣ ᱠᱚ ᱜᱟᱱᱚᱜ ᱠᱟᱱᱟ ᱥᱮ ᱵᱟᱝ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱠᱳᱣᱟᱞᱤᱴᱤ ᱠᱚ ᱚᱠᱟ ᱞᱮᱠᱟᱜ ᱠᱟᱱᱟ ᱟᱨᱠᱤ, ᱨᱚᱲ ᱠᱚ ᱪᱮᱫᱠᱟ ᱟᱸᱡᱚᱢᱚᱜ ᱠᱟᱱᱟ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱢᱟᱭᱤᱠ ᱠᱚᱢᱟ ᱵᱟᱹᱪᱩᱜ ᱟᱱᱟ, ᱢᱚᱴᱟᱢᱩᱴᱤ ᱰᱟᱭᱨᱮᱠᱴ ᱜᱮ ᱢᱳᱵᱟᱭᱤᱞ ᱠᱷᱚᱱᱟᱜ ᱜᱮ ᱞᱟᱹᱭ ᱦᱩᱭᱩᱜ ᱠᱟᱱᱟ ᱟᱨᱠᱤ, ᱪᱮᱫᱠᱟ ᱟᱸᱡᱚᱢᱚᱜ ᱠᱟᱱᱟ, ᱟᱫᱚ ᱚᱱᱟ ᱠᱚᱦᱚᱸ ᱞᱟᱹᱭ ᱛᱟᱵᱚᱱ ᱯᱮ, ᱢᱮᱱᱴᱮᱱᱥ ᱛᱟᱵᱚᱱ ᱯᱮ᱾ ᱟᱨ ᱢᱟ ᱛᱚᱵᱮ, ᱡᱟᱦᱟᱸᱭ ᱠᱚᱯᱮ ᱱᱟᱣᱟ ᱜᱮᱭᱟ, ᱟᱨ ᱢᱤᱫ ᱫᱷᱟᱣ ᱞᱟᱹᱭᱮᱫ ᱛᱟᱵᱚᱱᱟ, ᱢᱚᱴᱟᱢᱩᱴᱤ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ ᱵᱷᱤᱰᱤᱭᱳ ᱯᱮ ᱠᱩᱥᱤᱭᱟᱜ ᱠᱷᱟᱱ᱾ ᱟᱨ ᱴᱷᱤᱠ ᱜᱮᱭᱟ ᱛᱚᱵᱮ ᱢᱟ, ᱛᱮᱦᱮᱧᱟᱜ ᱵᱷᱤᱰᱤᱭᱳ ᱫᱚ ᱤᱱᱠᱟᱹ ᱜᱮ᱾ ᱦᱩᱰᱤᱧ ᱥᱟᱺᱦᱤᱡ ᱵᱞᱚᱜ ᱜᱮ ᱛᱟᱦᱮᱸ ᱠᱟᱱᱟ, ᱚᱱᱟ ᱵᱟᱹᱵᱩ ᱥᱟᱭᱠᱮᱞ ᱪᱟᱹᱞᱩ ᱧᱮᱞ ᱠᱮᱫ ᱛᱟᱵᱚᱱᱟ ᱯᱮ ᱛᱚ, ᱪᱤᱠᱟᱹᱭ ᱥᱮᱬᱟᱭᱮᱫᱼᱟ, ᱯᱩᱴᱩᱨᱚᱜ ᱠᱟᱱ ᱨᱮᱦᱚᱸ ᱵᱟᱭ ᱵᱟᱛᱟᱣᱮᱫ ᱜᱮ, ᱞᱟᱹᱭᱫᱟᱹᱧ ᱦᱟᱯᱮ ᱡᱚᱠᱷᱚᱱᱮ ᱥᱮᱬᱟᱭᱮᱫᱼᱟ ᱠᱟᱹᱴᱤᱡ ᱜᱟᱛᱮ ᱠᱚᱴᱷᱮᱱ ᱦᱚᱸ ᱥᱮᱭᱟᱨ ᱦᱩᱭ ᱞᱮᱱ ᱜᱮ᱾ ᱴᱷᱤᱠ ᱜᱮᱭᱟ ᱛᱚᱵᱮ ᱢᱟ, ᱵᱟᱭ ᱵᱟᱭ᱾